ᱤᱧ ᱥᱤᱝᱨᱟᱹᱭ ᱦᱮᱢᱵᱨᱚᱢ, ᱠᱚᱴᱚᱠ ᱡᱤᱞᱟ ᱥᱚᱵᱷᱟᱯᱚᱛᱤ, ᱩᱲᱤᱥᱥᱟ᱾ ᱠᱷᱟᱴᱚ ᱢᱟᱪᱷᱟ ᱢᱤᱫ ᱵᱟᱨ ᱯᱚᱫ ᱠᱟᱛᱷᱟ᱾ ᱤᱧ ᱫᱚ ᱯᱮᱯᱟᱨ ᱨᱮᱱᱟᱜ ᱠᱷᱚᱵᱚᱨ ᱞᱮᱠᱟᱛᱮ, ᱪᱟᱞᱟᱣᱮᱱ 16 ᱛᱟᱹᱨᱤᱠᱷ ᱵᱮᱛᱱᱩᱴᱤ ᱨᱮ ᱢᱤᱫᱴᱟᱝ ᱰᱟᱹᱱ ᱧᱩᱛᱩᱢ ᱛᱮ ᱯᱩᱨᱟᱹ ᱨᱟᱯᱟᱜ ᱜᱚᱯᱚᱡ ᱦᱩᱭ ᱟᱠᱟᱱᱟ᱾ ᱧᱤᱫᱟᱹ ᱩᱱᱠᱩ ᱫᱚᱠᱚ ᱡᱟᱹᱯᱤᱫ ᱞᱮᱫ ᱛᱟᱦᱮᱸᱫ᱾ ᱦᱮᱞᱳ᱾ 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 ᱟᱸᱡᱚᱢᱚᱜ ᱠᱟᱱᱟ ᱜᱚᱝᱠᱮ? ᱟᱫᱚ ᱱᱟᱦᱟᱜ ᱰᱟᱹᱱ ᱧᱩᱛᱩᱢ ᱛᱮ ᱥᱟᱹᱫᱷᱩ ᱦᱟᱸᱥᱫᱟ ᱫᱚ ᱢᱤᱫ ᱨᱚᱵᱤ ᱦᱟᱸᱥᱫᱟ ᱨᱤᱱᱤᱡ ᱠᱚᱲᱟ, ᱵᱚᱭᱚᱥ ᱛᱟᱭ ᱯᱟᱠᱟᱯᱟᱠᱤ 25-26 ᱜᱟᱱ ᱯᱟᱞᱮ, ᱚᱱᱟ ᱢᱟ ᱵᱟᱭ ᱮᱢ ᱟᱠᱟᱫ ᱛᱟᱦᱮᱸᱫ᱾ ᱟᱫᱚ ᱱᱚᱣᱟ ᱰᱟᱹᱱ ᱧᱩᱛᱩᱢ ᱛᱮᱜᱮ ᱚᱸᱰᱮ ᱫᱚ, ᱟᱫᱚ ᱩᱱᱠᱩ ᱢᱟᱠᱚ ᱡᱟᱹᱯᱤᱫ ᱟᱠᱟᱫ ᱛᱟᱦᱮᱸᱫ᱾ ᱚᱱᱟ ᱯᱩᱨᱟᱹ ᱩᱱᱤ ᱦᱟᱲᱟᱢ ᱫᱚ, ᱩᱱᱤ ᱦᱟᱲᱟᱢᱟᱜ ᱧᱩᱛᱩᱢ ᱦᱩᱭᱩᱜ ᱠᱟᱱᱟ ᱥᱟᱹᱫᱷᱩ ᱦᱟᱸᱥᱫᱟ᱾ ᱟᱫᱚ ᱡᱟᱭᱦᱳᱠ, ᱢᱚᱪᱟ ᱠᱚᱨᱮ, ᱛᱤ ᱠᱚᱨᱮ ᱠᱚ ᱢᱟᱜ ᱟᱫᱮᱭᱟ᱾ ᱟᱫᱚ ᱚᱱᱟ ᱦᱩᱲᱤ ᱟᱸᱡᱚᱢ ᱛᱮ ᱟᱡᱤᱡ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱚᱠᱚ ᱛᱟᱦᱮᱸ ᱠᱟᱱᱟ, ᱩᱱᱠᱩ ᱠᱚ ᱫᱟᱹᱲ ᱦᱮᱡ ᱮᱱᱟ ᱠᱚ᱾ ᱟᱨ ᱟᱠᱚ ᱚᱲᱟᱜ ᱨᱮᱱ ᱦᱚᱲ ᱦᱚᱸ ᱡᱟᱭᱦᱳᱠ, ᱚᱱᱟ ᱠᱟᱛᱷᱟ ᱠᱚ ᱠᱩᱲᱤ ᱠᱚᱠᱚ ᱟᱸᱡᱚᱢ ᱠᱮᱫ ᱠᱷᱟᱱ ᱠᱚ ᱫᱟᱹᱲ ᱦᱮᱡ ᱮᱱᱟ᱾ ᱟᱫᱚ ᱩᱱᱤ ᱦᱚᱲ ᱫᱚᱠᱚ ᱥᱟᱵ ᱤᱫᱤ ᱠᱮᱫᱮᱭᱟ᱾ ᱟᱫᱚ ᱱᱤᱛ ᱫᱚ ᱩᱱᱤ ᱢᱮᱰᱤᱠᱮᱞ ᱱᱚᱰᱮ ᱵᱟᱨᱤᱯᱟᱫᱟ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱨᱮᱠᱚ ᱮᱰᱢᱤᱥᱚᱱ ᱟᱠᱟᱫᱮᱭᱟ᱾ ᱟᱫᱚ ᱡᱟᱭᱦᱳᱠ, ᱩᱱᱤ ᱵᱟᱧᱪᱟᱣ ᱮᱱᱟ ᱥᱮ ᱜᱚᱡ ᱮᱱᱟᱭ ᱵᱟᱝ ᱵᱟᱲᱟᱭ ᱠᱟᱱᱟ᱾ ᱤᱱᱟᱹ ᱥᱟᱶᱛᱮ ᱦᱚᱞᱟ ᱢᱤᱫ ᱟᱵᱚ ᱵᱟᱨᱤᱯᱚᱫᱟ ᱨᱮᱠᱚ ᱛᱟᱦᱮᱱ ᱠᱟᱱᱟ ᱟᱠᱚ ᱚᱲᱟᱜ ᱦᱚᱲ ᱜᱮ, ᱢᱮᱱᱫᱚ ᱟᱡ ᱫᱟᱫᱟᱭ ᱦᱩᱭᱩᱜᱚᱜᱼᱟ, ᱩᱱᱤ ᱫᱚ ᱨᱤᱴᱟᱭᱟᱨᱰ ᱟᱠᱟᱱᱟᱭ RPF ᱨᱮ ᱪᱟᱹᱠᱨᱤ ᱞᱮᱫ ᱛᱟᱦᱮᱸᱫ᱾ ᱟᱨ ᱩᱱᱠᱩ ᱫᱚ ᱨᱟᱭᱥᱤᱝᱯᱩᱨ ᱵᱞᱚᱠ ᱨᱮᱠᱚ ᱛᱟᱦᱮᱱᱟ᱾ ᱠᱷᱟᱱ ᱩᱱᱠᱩ ᱫᱚ ᱱᱤᱛ ᱫᱚ ᱵᱟᱨᱤᱯᱚᱫᱟ ᱨᱮᱠᱚ ᱚᱲᱟᱜ ᱫᱩᱣᱟᱹᱨ ᱟᱠᱟᱫᱼᱟ᱾ ᱟᱫᱚ ᱟᱠᱚ ᱚᱲᱟᱜ ᱨᱮᱱᱟᱜ ᱜᱷᱚᱴᱚᱱᱟ ᱢᱮᱱᱫᱚ ᱩᱱᱤ ᱵᱟᱹᱦᱩ ᱛᱟᱭ ᱫᱚ ᱰᱟᱹᱦᱲᱤ ᱢᱮᱱᱛᱮ ᱠᱚ ᱞᱟᱹᱭ ᱥᱚᱫᱚᱨᱮ ᱠᱟᱱ ᱛᱟᱦᱮᱸᱫ, ᱢᱮᱱᱫᱚ ᱱᱩᱭ ᱟᱢᱤᱡ ᱵᱟᱹᱦᱩ ᱛᱟᱢ ᱫᱚ ᱰᱟᱹᱦᱲᱤ ᱜᱮᱭᱟ᱾ ᱟᱫᱚ ᱚᱱᱟ ᱩᱱᱤ ᱱᱚᱡᱚᱨ ᱨᱮ ᱛᱟᱦᱮᱸᱭᱮᱱᱟ, ᱪᱮᱫ ᱞᱮᱠᱟᱭ ᱰᱟᱹᱦᱲᱤᱜ ᱠᱟᱱᱟ, ᱪᱮᱫ ᱞᱮᱠᱟ ᱫᱚ ᱵᱟᱝᱟ᱾ ᱚᱛᱷᱚᱪᱚ ᱩᱱᱠᱩ ᱠᱚᱣᱟᱜ ᱠᱟᱛᱷᱟ ᱠᱚᱛᱮ ᱥᱮᱱ ᱠᱟᱛᱮ ᱟᱡᱤᱡ ᱮᱨᱟ ᱛᱟᱭ ᱫᱚ ᱟᱹᱰᱤ ᱜᱟᱱᱮ ᱴᱚᱨᱪᱚᱨᱮ ᱛᱟᱦᱮᱸᱫ, ᱫᱟᱞᱮ ᱛᱟᱦᱮᱸᱫ᱾ ᱟᱨ ᱱᱩᱭ ᱦᱚᱸ ᱫᱚᱢᱮ ᱧᱩ ᱵᱟᱲᱟᱭ ᱛᱟᱦᱮᱸᱫ ᱯᱟᱹᱣᱨᱟᱹ᱾ ᱯᱩᱞᱤᱥ ᱦᱚᱸ ᱛᱚ RPF᱾ ᱟᱫᱚ ᱱᱩᱠᱩ ᱫᱚᱠᱚ ᱨᱤᱴᱟᱭᱟᱨᱰ ᱮᱱ ᱜᱮᱭᱟ᱾ ᱟᱫᱚ ᱤᱱᱟᱹ ᱵᱷᱤᱛᱤᱨ ᱨᱮᱜᱮ ᱩᱱᱤ ᱫᱚ ᱯᱟᱞᱮ ᱚᱱᱠᱟ ᱫᱟᱞ ᱫᱟᱞ ᱛᱮᱜᱮ ᱫᱟᱞ ᱜᱚᱡ ᱠᱟᱫᱮᱭᱟ ᱯᱟᱞᱮ᱾ ᱟᱫᱚ ᱚᱱᱟ ᱦᱚᱞᱟ ᱨᱚᱯᱚᱲ ᱨᱚᱯᱚᱲ ᱛᱮ ᱱᱚᱝᱠᱟ ᱵᱟᱲᱟᱭᱮᱱᱟ᱾ ᱟᱫᱚ ᱩᱱᱤ ᱧᱩᱛᱩᱢ ᱛᱮ ᱢᱤᱫᱴᱟᱝ ᱥᱴᱮᱪᱩ ᱠᱚᱨᱟᱣ ᱟᱠᱟᱫ ᱛᱟᱦᱮᱸᱫ᱾ ᱟᱫᱚ ᱚᱱᱟ ᱥᱴᱮᱪᱩ ᱠᱚᱦᱚᱸ ᱩᱱᱤᱭᱟᱜ ᱢᱩᱴᱷᱟᱹᱱ ᱞᱮᱠᱟ ᱵᱟᱭ ᱦᱤᱡᱩᱜ ᱠᱟᱱ ᱧᱮᱞᱛᱮ ᱟᱫᱚ ᱩᱱᱤ ᱢᱮᱛᱟᱭ ᱠᱟᱱᱟ, "ᱤᱧ ᱡᱩᱫᱤ ᱟᱢ ᱰᱟᱹᱦᱲᱤ ᱧᱩᱛᱩᱢ ᱛᱮᱢ ᱜᱚᱡ ᱠᱮᱫᱮᱧ ᱜᱮᱭᱟ᱾" ᱱᱚᱣᱟ ᱢᱟ ᱠᱟᱛᱷᱟ ᱢᱟ ᱵᱟᱝ ᱚᱰᱚᱠ ᱞᱮᱱ ᱛᱟᱦᱮᱸᱫ, ᱚᱵᱚᱥᱥᱚ ᱱᱩᱭ ᱦᱚᱞᱟ ᱨᱚᱯᱚᱲ ᱨᱚᱯᱚᱲ ᱛᱮ ᱱᱚᱣᱟ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱢᱮᱱᱫᱚ ᱚᱡᱷᱟ ᱴᱷᱮᱱ ᱠᱷᱚᱱᱟᱜ ᱱᱚᱣᱟ ᱠᱟᱛᱷᱟ ᱢᱮᱱᱫᱚ ᱥᱩᱱᱩᱢ ᱠᱷᱟᱹᱲᱤ ᱠᱷᱚᱱ ᱟᱫᱚ ᱟᱹᱠᱤᱱ ᱠᱤᱱ ᱯᱚᱨᱚᱠ ᱠᱮᱜᱼᱟ ᱡᱮ ᱠᱚᱲᱟ ᱜᱤᱫᱽᱨᱟᱹ ᱦᱩᱭᱩᱜᱼᱟ ᱥᱮ ᱠᱩᱲᱤ ᱜᱤᱫᱽᱨᱟᱹ ᱦᱩᱭᱩᱜᱼᱟ᱾ ᱟᱫᱚ ᱩᱱᱤ ᱚᱠᱚᱭ ᱚᱡᱷᱟ, ᱩᱱᱤ ᱞᱟᱹᱭ ᱞᱮᱫ ᱛᱟᱦᱮᱸᱫ ᱡᱮ ᱩᱱᱤ ᱠᱚᱲᱟ ᱜᱤᱫᱽᱨᱟᱹ ᱦᱩᱭᱩᱜᱚᱜᱼᱟ᱾ ᱟᱫᱚ ᱠᱩᱲᱤ ᱜᱤᱫᱽᱨᱟᱹ ᱡᱚᱠᱷᱚᱱᱮ ᱦᱩᱭᱱᱟ, ᱩᱱ ᱡᱚᱠᱷᱟᱡ ᱠᱷᱚᱱᱟᱜ ᱮ ᱢᱮᱱ ᱠᱮᱜᱼᱟ, "ᱛᱟᱦᱚᱞᱮ ᱱᱩᱠᱩ ᱢᱟ ᱟᱹᱰᱤ ᱜᱟᱱ ᱠᱚ ᱮᱲᱮ ᱠᱟᱱᱟ ᱱᱩᱠᱩ ᱫᱚ᱾" ᱵᱮᱥ ᱦᱚᱲ ᱦᱚᱸᱭ ᱫᱟᱞ ᱜᱚᱡ ᱠᱮᱢᱮᱭᱟ᱾ ᱟᱫᱚ ᱴᱷᱤᱠ ᱚᱱᱠᱟᱱᱟᱜ ᱠᱟᱛᱷᱟ ᱠᱟᱱᱟ᱾ ᱟᱨ ᱛᱮᱦᱮᱧᱟᱜ ᱥᱳᱥᱟᱞ ᱢᱤᱰᱤᱭᱟ ᱨᱮ ᱢᱤᱫ ᱠᱷᱚᱵᱚᱨ, ᱡᱚᱜᱚᱛᱥᱤᱝᱯᱩᱨ ᱡᱤᱞᱟ, ᱩᱲᱤᱥᱥᱟ, ᱢᱤᱫ ᱯᱨᱳᱜᱨᱟᱢ, ᱢᱮᱱᱫᱚ ᱱᱩᱠᱩ ᱠᱷᱨᱤᱥᱴᱟᱱ ᱠᱚᱣᱟᱜ ᱯᱨᱳᱜᱨᱟᱢ ᱛᱟᱦᱮᱸ ᱠᱟᱱᱟ᱾ ᱚᱸᱰᱮ ᱴᱟᱠᱟ ᱠᱟᱹᱣᱰᱤ ᱠᱚ ᱮᱢ ᱠᱟᱛᱮ ᱠᱚ ᱠᱷᱨᱤᱥᱴᱟᱱᱮᱫ ᱠᱚ ᱛᱟᱦᱮᱸᱫ, ᱴᱟᱠᱟ ᱠᱚᱠᱚ ᱥᱟᱵ ᱟᱠᱟᱫᱼᱟ᱾ ᱟᱨ ᱦᱚᱲ ᱠᱚ ᱪᱮᱫ ᱞᱮᱠᱟ ᱫᱟᱜ ᱨᱮᱠᱚ ᱰᱩᱵᱩᱝᱮᱫ ᱠᱚᱣᱟ, ᱩᱱᱩᱢ ᱦᱚᱪᱚᱭᱮᱫ ᱠᱚᱣᱟ ᱠᱚ, ᱚᱱᱟ ᱠᱚ ᱫᱮᱠᱷᱟᱣᱮᱫ ᱛᱟᱦᱮᱸᱫ ᱢᱤᱰᱤᱭᱟ ᱨᱮ᱾ ᱟᱫᱚ ᱡᱟᱭᱦᱳᱠ, ᱟᱹᱰᱤᱜᱟᱱ ᱱᱩᱠᱩ ᱛᱤᱱᱟᱹᱜ ᱫᱚᱞᱟᱞ ᱠᱚᱠᱚ ᱪᱟᱞᱟᱣ ᱟᱠᱟᱱ ᱛᱟᱦᱮᱸᱫ, ᱩᱱᱠᱩ ᱠᱚᱠᱚ ᱟᱨᱮᱥᱴ ᱟᱠᱟᱫ ᱠᱚᱣᱟ ᱠᱚ᱾ ᱟᱨ ᱟᱹᱫᱤᱵᱟᱹᱥᱤ ᱠᱚᱦᱚᱸ ᱚᱱᱟ ᱨᱮᱠᱚ ᱢᱮᱥᱟ ᱟᱠᱟᱱᱟ, ᱞᱟᱲᱠᱟ ᱢᱩᱸᱰᱟᱹ ᱵᱤᱥᱛᱤ ᱠᱟᱛᱮ ᱫᱚ ᱱᱟᱦᱟᱜ ᱞᱟᱠᱲᱟ ᱠᱚ, ᱪᱤᱞᱤ ᱠᱚ, ᱚᱱᱠᱟ ᱧᱩᱛᱩᱢ ᱠᱚᱠᱚ ᱞᱟᱹᱭᱮᱫ ᱛᱟᱦᱮᱸᱫ ᱛᱟᱠᱚ᱾ ᱟᱫᱚ ᱱᱚᱣᱟ ᱨᱮ ᱡᱟᱭᱦᱳᱠ ᱛᱤᱱᱟᱹᱜ ᱜᱟᱱ ᱴᱟᱠᱟ ᱠᱚᱠᱚ ᱦᱟᱛᱟᱣ ᱟᱠᱟᱫ ᱛᱟᱦᱮᱸᱫ, ᱩᱱᱠᱩ ᱦᱚᱸᱠᱚ ᱥᱟᱵ ᱟᱠᱟᱫ ᱠᱚᱣᱟ, ᱟᱨ ᱛᱤᱱᱟᱹᱜ ᱚᱵᱚᱥᱤᱥᱴᱚ ᱴᱟᱠᱟ ᱟᱠᱚ ᱴᱷᱮᱱ ᱛᱟᱦᱮᱸ ᱠᱟᱱᱟ, ᱚᱱᱟ ᱠᱚᱦᱚᱸ ᱠᱚ ᱡᱚᱵᱚᱛ ᱟᱠᱟᱫᱼᱟ᱾ ᱟᱨ ᱟᱨᱮᱥᱴ ᱠᱟᱛᱮ ᱡᱟᱭᱦᱳᱠ ᱚᱱᱠᱟ ᱠᱚ ᱤᱫᱤ ᱠᱮᱫ ᱠᱚᱜᱮᱭᱟ᱾ ᱟᱨ ᱛᱮᱦᱮᱧ ᱟᱨᱦᱚᱸ ᱢᱤᱫᱴᱟᱝ ᱥᱳᱥᱟᱞ ᱢᱤᱰᱤᱭᱟ ᱨᱮ ᱵᱟᱹᱲᱛᱤ ᱨᱮᱱᱟᱜ ᱟᱵᱚ ᱩᱲᱤᱥᱥᱟ ᱢᱚᱭᱩᱨᱵᱷᱚᱸᱡᱽ ᱨᱮᱸᱜᱮᱡ ᱠᱤᱥᱟᱹᱬ ᱠᱷᱟᱹᱛᱤᱨ ᱛᱮ ᱛᱟᱯᱟᱢ ᱜᱚᱯᱚᱡ ᱞᱮᱠᱟᱱᱟᱜ ᱱᱚᱝᱠᱟ ᱧᱮᱞᱚᱜᱚᱜ ᱠᱟᱱᱟ᱾ ᱟᱫᱚ ᱢᱮᱱᱫᱚ ᱜᱚᱢᱠᱮ ᱛᱟᱹᱠᱤᱱ ᱡᱟᱦᱟᱸ ᱠᱤᱱ ᱞᱟᱹᱭᱟ, ᱥᱚᱢᱟᱡᱽ ᱨᱮ ᱡᱮ ᱛᱤᱱ ᱦᱟᱹᱵᱤᱡ ᱯᱚᱨᱤᱵᱚᱨᱛᱚᱱ ᱵᱟᱝ ᱦᱩᱭ ᱟᱠᱟᱱᱟ, ᱟᱵᱚ ᱥᱚᱢᱟᱡᱽ ᱨᱮᱱᱟᱜ ᱞᱟᱦᱟ ᱫᱚ ᱚᱥᱚᱢᱵᱷᱚᱵ ᱫᱷᱟᱨᱟ ᱜᱮᱭᱟ᱾ ᱱᱚᱣᱟ ᱫᱚ ᱥᱟᱹᱨᱤ ᱜᱮᱭᱟ᱾ ᱡᱮᱦᱮᱛᱩ ᱟᱵᱚ ᱫᱚ ᱠᱮᱵᱚᱞ ᱵᱟᱯᱞᱟ, ᱵᱷᱟᱸᱰᱟᱱ, ᱛᱮᱞᱦᱟᱱ, ᱜᱩᱡᱩᱜ ᱜᱩᱨᱩ, ᱤᱱᱟᱹ ᱠᱚᱨᱮ ᱜᱮ ᱫᱩᱯᱲᱩᱵ ᱠᱚᱫᱚ ᱦᱩᱭᱩᱜᱚᱜᱼᱟ, ᱵᱟᱝᱠᱷᱟᱱ ᱫᱚ ᱪᱮᱫ ᱨᱮᱦᱚᱸ ᱟᱞᱳᱪᱚᱱᱟ ᱜᱮ ᱵᱟᱹᱱᱩᱜ ᱟᱹᱱᱤᱡ᱾ ᱠᱷᱟᱹᱞᱤ ᱟᱞᱳᱪᱚᱱᱟ ᱢᱮᱱᱟᱜᱼᱟ ᱚᱠᱟ ᱠᱚᱨᱮ ᱮᱱᱮᱡ ᱥᱮᱨᱮᱧ ᱦᱩᱭᱩᱜᱚᱜᱼᱟ, ᱚᱠᱟᱨᱮ ᱡᱟᱛᱨᱟ ᱦᱩᱭᱩᱜᱚᱜᱼᱟ, ᱚᱠᱟᱨᱮ ᱯᱟᱛᱟ ᱦᱩᱭᱩᱜᱼᱟ, ᱠᱮᱵᱚᱞ ᱤᱱᱟᱹ ᱠᱚᱜᱮ ᱜᱟᱞᱢᱟᱨᱟᱣ ᱛᱟᱠᱚ ᱫᱚ ᱦᱩᱭᱩᱜᱚᱜᱼᱟ᱾ ᱥᱚᱢᱟᱡᱽ ᱨᱮ ᱪᱮᱫ ᱞᱮᱠᱟᱛᱮ ᱰᱮᱵᱷᱞᱚᱯᱢᱮᱱᱴ ᱦᱩᱭᱩᱜᱚᱜᱼᱟ, ᱥᱤᱠᱠᱷᱤᱛᱚᱜᱼᱟ ᱠᱚ ᱪᱮᱫ ᱞᱮᱠᱟᱛᱮ, ᱥᱠᱩᱞ ᱛᱮᱭᱟᱨᱚᱜᱼᱟ, ᱠᱚᱞᱮᱡᱽ ᱛᱮᱭᱟᱨᱚᱜᱼᱟ, ᱪᱮᱫ ᱞᱮᱠᱟ ᱛᱮᱵᱚᱱ ᱞᱟᱦᱟᱜᱼᱟ, ᱚᱱᱟ ᱵᱟᱨᱮ ᱛᱮᱫᱚ ᱴᱳᱴᱟᱞᱤ ᱜᱮ ᱜᱟᱞᱢᱟᱨᱟᱣ ᱜᱮ ᱵᱟᱹᱱᱩᱜᱼᱟ᱾ ᱟᱫᱚ ᱚᱱᱟ ᱥᱳᱥᱟᱞ ᱢᱤᱰᱤᱭᱟ ᱨᱮ ᱱᱚᱣᱟᱧ ᱧᱮᱞ ᱠᱮᱜᱼᱟ, ᱱᱩᱭ ᱱᱚᱣᱟ ᱢᱮᱱᱮᱜᱼᱟ, ᱥᱟᱱᱛᱟᱲ ᱰᱤᱡᱤᱴᱟᱞ ᱱᱤᱭᱩᱡᱽ ᱠᱷᱚᱱᱤᱧ ᱟᱸᱡᱚᱢᱮᱫ ᱛᱟᱦᱮᱸᱫ᱾ ᱟᱨ ᱡᱟᱦᱟᱸ ᱚᱱᱟ ᱠᱟᱛᱷᱟ ᱠᱷᱚᱱ ᱡᱟᱦᱟᱸ ᱵᱟᱰᱟᱭ ᱮᱱᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱟᱵᱚ ᱥᱚᱢᱟᱡᱽ ᱨᱮ ᱫᱚ ᱪᱮᱫ ᱦᱚᱸ ᱜᱮ ᱵᱟᱹᱱᱩᱜ ᱟᱹᱱᱤᱡ ᱜᱟᱞᱢᱟᱨᱟᱣ᱾ ᱡᱮ ᱡᱟᱦᱟᱨ ᱞᱟᱡ, ᱡᱮ ᱡᱟᱦᱟᱨ ᱚᱲᱟᱜ ᱫᱩᱣᱟᱹᱨ, ᱡᱮ ᱡᱟᱦᱟᱨ ᱜᱤᱫᱽᱨᱟᱹ ᱯᱤᱫᱽᱨᱟᱹ ᱨᱮᱜᱮ ᱵᱚᱱ ᱧᱮᱞᱮᱫ ᱠᱚᱣᱟ᱾ ᱟᱨ ᱩᱱᱠᱩ ᱠᱚ ᱪᱮᱫ ᱞᱮᱠᱟ ᱛᱮᱠᱚ ᱚᱞᱚᱜ ᱯᱟᱲᱦᱟᱣ ᱥᱮ ᱰᱟᱦᱟᱨ ᱛᱮᱠᱚ ᱦᱤᱡᱩᱜᱚᱜᱼᱟ, ᱱᱚᱣᱟ ᱠᱚ ᱪᱮᱛᱟᱱ ᱨᱮᱜᱮ ᱜᱟᱞᱢᱟᱨᱟᱣ ᱜᱮ ᱵᱟᱹᱱᱩᱜᱼᱟ᱾ ᱡᱮ ᱡᱟᱦᱟᱨ ᱱᱟᱞᱦᱟ ᱵᱚᱱ ᱪᱟᱞᱟᱣ ᱮᱱᱟ, ᱦᱮᱡ ᱮᱱᱟ ᱵᱚᱱ, ᱟᱹᱭᱩᱵ ᱮᱱᱟ, ᱡᱚᱢ ᱠᱮᱜᱼᱟ ᱵᱚᱱ, ᱧᱩ ᱠᱮᱜᱼᱟ ᱵᱚᱱ, ᱛᱟᱦᱮᱸᱭᱮᱱᱟ ᱵᱚᱱ᱾ ᱟᱫᱚ ᱟᱜᱟᱢ ᱵᱷᱚᱵᱤᱥᱥᱚᱛ ᱵᱟᱠᱷᱨᱟ ᱛᱮᱦᱚᱸ ᱚᱱᱠᱟᱱᱟᱜ ᱩᱭᱦᱟᱹᱨ ᱵᱟᱹᱱᱩᱜᱼᱟ᱾ ᱟᱫᱚ ᱟᱹᱠᱤᱱᱟᱜ ᱱᱚᱣᱟ ᱨᱤᱛᱤ ᱞᱮᱠᱟᱱᱟᱜ ᱠᱟᱛᱷᱟ ᱱᱚᱣᱟ ᱠᱤᱱ ᱢᱮᱱ ᱠᱮᱜᱼᱟ᱾ ᱩᱱᱟᱹᱜ ᱫᱤᱱ ᱦᱟᱹᱵᱤᱡ ᱟᱵᱚ ᱥᱚᱢᱟᱡᱽ ᱨᱮ ᱵᱮᱥ ᱠᱟᱛᱷᱟ ᱵᱟᱵᱚᱱ ᱟᱞᱳᱪᱚᱱᱟ ᱟᱠᱟᱫ, ᱡᱮ ᱫᱩᱯᱲᱩᱵ ᱵᱟᱝ ᱦᱩᱭ ᱟᱠᱟᱱᱟ ᱥᱚᱢᱟᱡᱽ ᱨᱮ, ᱢᱟᱹᱡᱷᱤ ᱢᱚᱬᱮ ᱢᱟᱯᱟᱧᱡᱤ ᱠᱚ ᱤᱫᱤ ᱠᱟᱛᱮ ᱦᱩᱭᱩᱜ, ᱟᱨ ᱚᱱᱱᱟᱱᱚ ᱤᱫᱤ ᱠᱟᱛᱮ ᱜᱮ ᱦᱩᱭᱩᱜ, ᱛᱟᱦᱚᱞᱮ ᱟᱵᱚ ᱥᱚᱢᱟᱡᱽ ᱠᱷᱚᱱ ᱫᱚ ᱱᱚᱣᱟ ᱦᱤᱸᱥᱟᱹ ᱯᱤᱥᱠᱟᱹ ᱡᱤᱱᱤᱥ ᱢᱚᱴᱷᱮ ᱜᱮ ᱵᱟᱭ ᱪᱟᱵᱟᱜᱼᱟ᱾ ᱟᱨ ᱱᱚᱣᱟ ᱫᱚ ᱯᱩᱨᱟᱹ ᱢᱮᱱᱟᱜᱼᱟ ᱟᱵᱚ ᱥᱚᱢᱟᱡᱽ ᱨᱮ ᱛᱮᱦᱮᱧ, ᱡᱟᱦᱟᱸ ᱠᱤ ᱛᱮᱦᱮᱧ ᱟᱵᱚ ᱥᱮᱸᱜᱮᱞ ᱥᱚᱢᱟᱡᱽ ᱵᱷᱤᱛᱤᱨ ᱨᱮ ᱱᱚᱝᱠᱟ ᱧᱮᱞᱚᱜᱚᱜ ᱠᱟᱱᱟ, ᱦᱤᱸᱥᱟᱹ ᱯᱤᱥᱠᱟᱹ ᱨᱮᱱᱟᱜ ᱠᱟᱨᱚᱱ ᱫᱚ ᱱᱚᱣᱟ ᱜᱮ, ᱥᱩᱫᱷᱟᱹᱨ ᱨᱮᱱᱟᱜ ᱪᱤᱱᱛᱟᱹ ᱫᱷᱟᱨᱟ ᱜᱮ ᱛᱟᱠᱚ ᱵᱟᱹᱱᱩᱜ᱾ ᱟᱫᱚ ᱢᱟ, ᱱᱤᱭᱟᱹ ᱠᱷᱟᱴᱚ ᱢᱟᱪᱷᱟ ᱠᱟᱛᱷᱟ ᱱᱚᱰᱮ ᱟᱹᱰᱤ ᱢᱟᱲᱟᱝ ᱨᱮ ᱥᱟᱱᱟᱢ ᱠᱚ ᱫᱩᱣᱟᱹᱛᱮ ᱫᱩᱞᱟᱹᱲ ᱜᱚᱰ ᱟᱨ ᱡᱚᱦᱟᱨ᱾ ᱥᱤᱝᱨᱟᱹᱭ ᱢᱩᱨᱢᱩ ᱜᱚᱢᱠᱮ, ᱟᱹᱰᱤ ᱟᱹᱰᱤ ᱥᱟᱨᱦᱟᱣ ᱟᱨ ᱡᱚᱦᱟᱨ᱾ ᱛᱚ, ᱱᱚᱜᱼᱚᱭ ᱟᱵᱚ ᱛᱟᱞᱟᱨᱮ ᱥᱤᱝᱨᱟᱹᱭ ᱢᱩᱨᱢᱩ ᱜᱚᱢᱠᱮ ᱩᱲᱤᱥᱥᱟ ᱯᱚᱱᱚᱛ ᱨᱮᱱᱟᱜ ᱠᱤᱪᱷᱩ ᱜᱷᱚᱴᱚᱱ ᱠᱚ ᱥᱚᱫᱚᱨᱟᱜ ᱵᱚᱱᱟ᱾ ᱱᱚᱣᱟ ᱟᱵᱚ ᱥᱟᱶᱛᱟ ᱨᱮ ᱟᱸᱫᱷᱟ ᱯᱟᱹᱛᱭᱟᱹᱣ, ᱚᱱᱫᱷᱚ ᱵᱤᱥᱥᱟᱥ, ᱠᱩᱥᱚᱝᱥᱠᱟᱨ ᱨᱮᱱᱟᱜ ᱥᱩᱫᱷᱟᱹᱨ, ᱥᱚᱢᱟᱡᱽ ᱥᱚᱝᱥᱠᱟᱨ ᱞᱮᱠᱟᱱᱟᱜ ᱪᱤᱱᱛᱟᱹ ᱫᱷᱟᱨᱟ ᱟᱵᱚ ᱥᱟᱶᱛᱟ ᱨᱮ ᱱᱩᱱᱟᱹᱜ ᱡᱩᱜᱽ ᱵᱟᱭ ᱦᱩᱭ ᱟᱠᱟᱱᱟ᱾ ᱟᱵᱚ ᱜᱚᱢᱠᱮ ᱜᱮ ᱟᱵᱚᱨᱮᱱ ᱪᱮᱫ ᱵᱚᱸᱜᱟ ᱟᱵᱚ ᱥᱟᱶᱛᱟ ᱛᱟᱞᱟᱨᱮ ᱥᱚᱢᱟᱡᱽ ᱥᱚᱝᱥᱠᱟᱨ ᱨᱮᱭᱟᱜ ᱢᱤᱫᱴᱮᱱ ᱢᱟᱨᱟᱝ ᱵᱤᱪᱟᱹᱨ ᱫᱷᱟᱨᱟᱭ ᱥᱟᱢᱟᱝ ᱠᱟᱜ ᱵᱚᱱᱟ ᱟᱨ ᱫᱤᱠ ᱫᱚᱨᱥᱚᱱᱮ ᱮᱢ ᱟᱠᱟᱫ ᱵᱚᱱᱟ᱾ ᱟᱨ ᱱᱚᱣᱟ ᱞᱮᱠᱟᱛᱮ ᱱᱚᱣᱟ ᱥᱚᱢᱟᱡᱽ ᱨᱮ ᱥᱩᱫᱷᱟᱹᱨ ᱵᱟᱵᱚ ᱟᱹᱜᱩ ᱫᱟᱲᱮᱭᱟᱜ ᱠᱷᱟᱱ, ᱥᱚᱢᱟᱡᱽ ᱨᱮ ᱥᱩᱫᱷᱟᱹᱨ ᱵᱟᱭ ᱦᱩᱭ ᱞᱮᱱᱠᱷᱟᱱ, ᱱᱚᱣᱟ ᱥᱚᱢᱟᱡᱽ ᱫᱚ ᱥᱟᱹᱨᱤ ᱩᱛᱟᱹᱨ ᱛᱮᱜᱮ ᱢᱟᱞᱚᱴ ᱩᱛᱟᱹᱨᱚᱜᱼᱟ᱾ ᱟᱨ ᱱᱚᱝᱠᱟᱱᱟᱜ ᱥᱚᱢᱟᱡᱽ ᱥᱩᱫᱷᱟᱹᱨ ᱠᱟᱹᱢᱤ ᱥᱮᱸᱜᱮᱞ ᱚᱵᱷᱤᱡᱟᱱ ᱪᱷᱟᱰᱟ ᱠᱟᱛᱮ ᱡᱟᱦᱟᱸᱭ ᱥᱚᱝᱜᱚᱴᱷᱚᱱ ᱠᱚᱠᱚ ᱠᱚᱨᱟᱣ ᱮᱫᱟ, ᱱᱚᱝᱠᱟ ᱫᱚ ᱧᱮᱞ ᱜᱮ ᱵᱟᱭ ᱧᱮᱞᱚᱜᱚᱜ᱾ ᱛᱚ ᱱᱤᱛᱚᱜ ᱦᱚᱸ ᱟᱵᱚ ᱥᱟᱶᱛᱟ ᱨᱮ ᱰᱟᱹᱱ ᱧᱩᱛᱩᱢ ᱛᱮ ᱦᱚᱲ ᱠᱚ ᱜᱚᱡᱮᱫ ᱠᱚᱣᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ᱾ ᱛᱚ ᱱᱚᱝᱠᱟ ᱜᱮ ᱢᱤᱫ ᱱᱚᱣᱟ ᱰᱟᱹᱱ ᱧᱩᱛᱩᱢ ᱛᱮ ᱜᱚᱡ ᱨᱮᱭᱟᱜ ᱫᱚ ᱢᱤᱫᱴᱮᱱ ᱥᱚᱲᱚᱡᱚᱱᱛᱨᱚ ᱜᱮ ᱠᱟᱱᱟ ᱥᱟᱶᱛᱟ ᱨᱮᱱ ᱠᱤᱪᱷᱩ ᱥᱟᱨᱛᱷᱚᱱᱵᱮᱥᱤ ᱦᱚᱲ ᱠᱚᱣᱟᱜ᱾ ᱱᱚᱣᱟ ᱨᱮᱭᱟᱜ ᱜᱮ ᱢᱤᱫᱴᱮᱱ ᱜᱚᱞᱯᱚ ᱞᱮᱠᱟᱛᱮ, ᱢᱟᱱᱮ ᱢᱤᱫᱴᱮᱱ ᱯᱚᱨᱤᱵᱟᱨ ᱨᱮ ᱠᱚᱲᱟ ᱜᱤᱫᱽᱨᱟᱹ ᱟᱨ ᱟᱡ ᱜᱚ, ᱱᱩᱠᱤᱱ ᱵᱟᱨ ᱦᱚᱲ ᱢᱮᱱᱟᱜ ᱠᱤᱱᱟ᱾ ᱠᱚᱲᱟ ᱜᱤᱫᱽᱨᱟᱹ ᱫᱚ ᱚᱞ ᱯᱟᱲᱦᱟᱜ ᱜᱮᱭᱟ᱾ ᱛᱚ ᱱᱚᱝᱠᱟ ᱟᱛᱳ ᱨᱮᱱ ᱠᱤᱪᱷᱩ ᱦᱚᱲ ᱠᱚ ᱩᱱᱤ ᱠᱚᱲᱟ ᱜᱤᱫᱽᱨᱟᱹ ᱠᱚ ᱢᱮᱛᱟᱭ ᱠᱟᱱᱟ ᱡᱮ, "ᱟᱢ ᱜᱚ ᱫᱚᱭ ᱰᱟᱹᱱ ᱜᱮᱭᱟ᱾" ᱛᱚ ᱜᱤᱫᱽᱨᱟᱹᱣᱟᱜ ᱢᱚᱱᱮᱨᱮ ᱱᱚᱣᱟ ᱠᱟᱛᱷᱟ ᱡᱚᱠᱷᱚᱱ ᱦᱮᱡ ᱮᱱᱟ, ᱩᱱᱤ ᱱᱚᱣᱟ ᱠᱟᱛᱷᱟ ᱯᱟᱹᱛᱭᱟᱹᱣ ᱢᱟ ᱵᱟᱭ ᱯᱟᱹᱛᱭᱟᱹᱜ ᱠᱟᱱᱟ, ᱡᱮᱦᱮᱛᱩ ᱟᱡ ᱜᱚ ᱠᱟᱱᱟᱭ᱾ ᱛᱚ ᱱᱚᱣᱟ ᱯᱚᱨᱤᱠᱠᱷᱟ ᱞᱟᱹᱜᱤᱫ ᱛᱮ ᱠᱤᱱᱛᱩ ᱩᱱᱤ ᱫᱚ ᱛᱟᱺᱜᱤ ᱛᱟᱲᱟᱜ ᱨᱮ ᱛᱟᱦᱮᱸ᱾ ᱟᱨ ᱱᱚᱛᱮ ᱩᱱᱤ ᱟᱡ ᱜᱚ ᱦᱚᱸᱠᱚ ᱢᱮᱛᱟᱣᱟᱭᱟ ᱠᱤᱪᱷᱩ ᱚᱱᱠᱟᱱ ᱦᱚᱲ ᱜᱮ ᱡᱮ, "ᱟᱢᱨᱮᱱ ᱜᱤᱫᱽᱨᱟᱹ ᱫᱚ ᱦᱟᱺᱰᱤ ᱯᱟᱹᱣᱨᱟᱹᱭ ᱧᱩᱭᱟ᱾" ᱟᱨ ᱟᱡ ᱜᱚ ᱫᱚ ᱩᱱᱤ ᱜᱤᱫᱽᱨᱟᱹ ᱛᱟᱭ ᱚᱱᱠᱟ ᱦᱟᱺᱰᱤ ᱯᱟᱹᱣᱨᱟᱹ ᱧᱩ ᱞᱮᱠᱟ ᱛᱮᱫᱚ ᱦᱟᱸᱜ ᱚᱱᱠᱟ ᱵᱟᱭ ᱫᱤᱥᱟᱹᱣ ᱠᱟᱫᱮᱭᱟ᱾ ᱢᱮᱱᱠᱷᱟᱱ ᱞᱟᱹᱭᱟ ᱩᱠᱩ ᱩᱠᱩᱛᱮ, "ᱟᱢᱨᱮᱱ ᱜᱤᱫᱽᱨᱟᱹ ᱫᱚ ᱦᱟᱱᱛᱮ ᱱᱟᱛᱮ ᱦᱟᱺᱰᱤ ᱯᱟᱹᱣᱨᱟᱹᱭ ᱧᱩᱭᱟ ᱵᱟᱭᱨᱮ ᱨᱮ ᱛᱟᱦᱮᱱ ᱵᱮᱲᱟ ᱨᱮ᱾" ᱛᱚ ᱱᱚᱝᱠᱟ ᱜᱮ ᱢᱤᱫ ᱫᱤᱱᱚᱜ ᱚᱲᱟᱜ ᱨᱮ, ᱜᱤᱫᱽᱨᱟᱹ ᱫᱚ ᱵᱟᱭᱨᱮ ᱥᱮᱫ ᱨᱮ ᱫᱟᱬᱟ ᱵᱟᱲᱟ ᱥᱮ ᱛᱟᱦᱮᱸ ᱠᱟᱛᱮ ᱟᱹᱭᱩᱵ ᱚᱲᱟᱜ ᱮ ᱦᱮᱡ ᱟᱠᱟᱱᱟ᱾ ᱟᱨ ᱟᱡ ᱜᱚ ᱦᱚᱸ ᱡᱚᱢ ᱠᱟᱛᱮ ᱩᱱ ᱫᱚᱭ ᱜᱤᱛᱤᱡ ᱠᱟᱱᱟ᱾ ᱛᱚ ᱮᱵᱟᱨ ᱟᱡ ᱜᱚ ᱞᱟᱹᱭᱫᱟ, "ᱜᱤᱫᱽᱨᱟᱹ ᱱᱩᱱᱟᱹᱜ ᱧᱤᱫᱟᱹ ᱦᱤᱡᱩᱜ ᱠᱟᱱ ᱛᱤᱧᱟᱹ, ᱱᱤᱥᱪᱚᱭ ᱢᱚᱱᱮ ᱦᱚᱭ ᱛᱟᱦᱞᱮ ᱱᱚᱝᱠᱟᱱᱟᱜ ᱱᱮᱥᱟ ᱡᱟᱛᱤᱭᱚ ᱱᱮᱥᱟ ᱨᱮ ᱱᱩᱭ ᱫᱚᱭ ᱯᱟᱲᱟᱣ ᱟᱠᱟᱱᱟ᱾" ᱛᱚ ᱚᱱᱟ ᱞᱟᱹᱜᱤᱫ ᱛᱮ ᱩᱱᱤ ᱟᱭᱳ ᱦᱚᱲ ᱫᱚ ᱤᱱᱟᱹ ᱦᱤᱞᱳᱜ ᱚᱱᱟ ᱜᱤᱫᱽᱨᱟᱹᱣᱟᱜ ᱥᱟᱹᱨᱤ ᱧᱩᱭᱟᱭ ᱥᱮ ᱵᱟᱝ, ᱱᱚᱣᱟ ᱯᱚᱨᱤᱠᱠᱷᱟ ᱞᱟᱹᱜᱤᱫ ᱛᱮᱜᱮ ᱩᱱᱤ ᱴᱷᱮᱱ ᱥᱮᱱ ᱠᱟᱛᱮ ᱢᱟᱱᱮ ᱡᱤᱭᱮ ᱠᱟᱱᱟᱭ ᱢᱚᱪᱟ ᱥᱮᱫ ᱨᱮ, ᱢᱟᱱᱮ ᱡᱤᱭᱮ ᱞᱮᱠᱟᱱᱟᱜ ᱢᱤᱫᱴᱮᱱ ᱠᱟᱹᱢᱤ ᱯᱚᱨᱤᱠᱠᱷᱟ ᱞᱟᱹᱜᱤᱫ ᱮ ᱠᱚᱨᱟᱣ ᱮᱫᱟ᱾ ᱛᱚ ᱜᱤᱫᱽᱨᱟᱹ ᱫᱚ ᱩᱱᱤ ᱦᱚᱸ ᱟᱡ ᱜᱚ ᱯᱚᱨᱤᱠᱠᱷᱟ ᱞᱟᱹᱜᱤᱫ ᱛᱮᱜᱮ ᱟᱡ ᱜᱚ ᱱᱚᱣᱟᱭ ᱰᱟᱹᱱᱟᱭ, ᱱᱚᱣᱟ ᱪᱮᱛᱟᱱ ᱨᱮ ᱢᱤᱫᱴᱮᱱ ᱯᱚᱨᱤᱠᱠᱷᱟ ᱞᱮᱠᱟ ᱛᱮᱜᱮ ᱩᱱᱤ ᱦᱚᱸ ᱢᱟᱱᱮ ᱡᱟᱹᱯᱤᱫ ᱫᱚ ᱵᱟᱭ ᱡᱟᱹᱯᱤᱫ ᱩᱛᱟᱹᱨ ᱟᱠᱟᱫᱟ, ᱢᱮᱱᱠᱷᱟᱱ ᱟᱡ ᱜᱚ ᱡᱚᱠᱷᱚᱱ ᱱᱚᱝᱠᱟᱭ ᱡᱤᱭᱮ ᱠᱟᱱᱟ, ᱛᱚ ᱩᱱᱤ ᱢᱚᱱᱮᱨᱮ ᱦᱚᱲ ᱠᱚ ᱞᱟᱹᱭ ᱟᱫᱮ ᱛᱟᱦᱮᱸ ᱡᱟ ᱠᱟᱛᱷᱟ ᱡᱮ ᱟᱢ ᱜᱚ ᱫᱚ ᱰᱟᱹᱱ ᱜᱮᱭᱟ᱾ ᱛᱚ ᱚᱱᱟ ᱠᱟᱛᱷᱟ ᱟᱡ ᱫᱚ ᱥᱟᱹᱨᱤ ᱩᱛᱟᱹᱨ ᱞᱮᱠᱟᱭ ᱢᱚᱱᱮ ᱠᱮᱫᱟ, ᱱᱚᱜᱼᱚᱭ ᱤᱧ ᱜᱚ ᱜᱮ ᱤᱧᱮ ᱡᱚᱢᱤᱧ ᱞᱟᱹᱜᱤᱫ ᱚᱱᱟ ᱧᱤᱫᱟᱹ ᱵᱮᱲᱟ ᱨᱮ ᱤᱧ ᱴᱷᱮᱱ ᱦᱮᱡ ᱠᱟᱛᱮ ᱱᱚᱜᱼᱚᱭ ᱤᱧᱟᱹᱜ ᱢᱚᱪᱟ ᱥᱩᱨ ᱨᱮ ᱥᱮ ᱟᱭᱟᱜ ᱠᱚᱲᱟᱢ ᱥᱮᱫ ᱨᱮ ᱢᱟᱱᱮ ᱱᱚᱝᱠᱟ ᱡᱤ ᱞᱮᱠᱟᱱ ᱡᱟᱦᱟᱸ ᱥᱤᱥᱴᱮᱢ ᱚᱱᱠᱟ ᱨᱮ ᱢᱮᱱᱟᱭᱟ᱾ ᱛᱚ ᱩᱱ ᱚᱠᱛᱚ ᱨᱮ ᱩᱱᱤ ᱜᱤᱫᱽᱨᱟᱹ ᱫᱚ ᱵᱮᱨᱮᱫ ᱠᱟᱛᱮ ᱟᱡ ᱜᱚ ᱰᱟᱹᱱ ᱢᱮᱱᱛᱮ ᱫᱟᱞ ᱜᱚᱡ ᱠᱮᱫᱮᱭᱟ᱾ ᱛᱚ ᱱᱚᱜᱼᱚ ᱱᱚᱝᱠᱟᱱᱟᱜ ᱢᱤᱫᱴᱮᱱ ᱥᱚᱢᱟᱡᱽ ᱛᱟᱞᱟᱨᱮ ᱠᱤᱪᱷᱩ ᱥᱟᱨᱛᱷᱚᱱᱱᱮᱥᱤ ᱦᱚᱲ ᱠᱚᱣᱟᱜ ᱱᱚᱣᱟ ᱥᱚᱲᱚᱡᱚᱱᱛᱨᱚ ᱨᱮᱭᱟᱜ ᱢᱤᱫᱴᱮᱱ ᱨᱩᱯ ᱠᱟᱱᱟ ᱱᱚᱣᱟ ᱰᱟᱹᱱ ᱧᱩᱛᱩᱢ ᱛᱮ ᱥᱟᱶᱛᱟ ᱛᱟᱞᱟᱨᱮ ᱦᱚᱲ ᱠᱚ ᱱᱟᱦᱟᱪᱟᱨ ᱥᱮ ᱩᱱᱠᱩ ᱥᱳᱥᱚᱱ ᱨᱮᱭᱟᱜ᱾ ᱛᱚ ᱱᱚᱜᱼᱚ ᱱᱚᱝᱠᱟᱱᱟᱜ ᱠᱟᱹᱢᱤ ᱦᱚᱨᱟ ᱱᱤᱛᱚᱜ ᱦᱚᱸ ᱥᱟᱶᱛᱟ ᱨᱮ ᱪᱟᱞᱟᱜ ᱠᱟᱱᱟ᱾ ᱟᱫᱚ ᱱᱚᱣᱟ ᱠᱷᱚᱱ ᱵᱟᱧᱪᱟᱣ ᱞᱟᱹᱜᱤᱫ ᱛᱮ ᱥᱚᱢᱟᱡᱽ ᱥᱚᱝᱥᱠᱟᱨ ᱨᱮᱱᱟᱜ, ᱥᱚᱢᱟᱡᱽ ᱥᱩᱫᱷᱟᱹᱨ ᱨᱮᱭᱟᱜ ᱡᱟᱦᱟᱸ ᱠᱟᱛᱷᱟ ᱜᱚᱢᱠᱮ ᱢᱮᱱ ᱟᱠᱟᱫᱟᱭ, ᱟᱨ ᱱᱚᱣᱟ ᱟᱸᱫᱷᱟ ᱯᱟᱹᱛᱭᱟᱹᱣ ᱥᱟᱶᱛᱟ ᱛᱟᱞᱟ ᱠᱷᱚᱱ ᱥᱟᱦᱟ ᱠᱟᱛᱮ ᱞᱚᱡᱤᱠ ᱞᱮᱠᱟᱛᱮ ᱥᱟᱱᱟᱢᱟᱜ ᱵᱤᱪᱟᱹᱨ ᱠᱟᱛᱮ ᱥᱟᱶᱛᱟ ᱨᱮ ᱚᱠᱟ ᱵᱩᱜᱤᱭᱟ, ᱚᱠᱟ ᱵᱟᱹᱲᱤᱡᱼᱟ, ᱱᱚᱣᱟ ᱠᱚ ᱧᱮᱞ ᱥᱚᱡᱷᱮ ᱨᱮᱱᱟᱜ ᱠᱟᱛᱷᱟᱭ ᱨᱚᱲ ᱨᱟᱠᱟᱵ ᱟᱠᱟᱫ ᱛᱟᱵᱚᱱᱟ᱾ ᱱᱚᱣᱟ ᱞᱮᱠᱟᱛᱮ ᱟᱵᱚ ᱥᱮᱸᱜᱮᱞ ᱨᱮ ᱡᱟᱦᱟᱸ ᱛᱤᱱᱟᱹᱜ ᱵᱚ ᱡᱚᱲᱟᱣ ᱟᱠᱟᱱᱟ, ᱟᱵᱚ ᱱᱚᱣᱟ ᱪᱮᱛᱟᱱ ᱨᱮ ᱠᱟᱹᱢᱤ ᱛᱮ ᱦᱩᱭ ᱟᱵᱚᱱᱟ ᱮᱵᱚᱝ ᱯᱨᱚᱛᱤᱱᱤᱭᱚᱛᱚ ᱱᱚᱣᱟ ᱟᱵᱚᱣᱟᱜ ᱵᱤᱪᱟᱹᱨ, ᱜᱚᱢᱠᱮᱭᱟᱜ ᱱᱚᱣᱟ ᱵᱤᱪᱟᱹᱨ ᱥᱚᱢᱟᱡᱽ ᱛᱟᱞᱟᱨᱮ ᱟᱵᱚ ᱨᱚᱲ ᱨᱟᱠᱟᱵ ᱤᱫᱤ ᱦᱩᱭ ᱟᱵᱚᱱᱟ, ᱪᱟᱦᱮ ᱥᱳᱥᱟᱞ ᱢᱤᱰᱤᱭᱟ ᱛᱮ, ᱪᱟᱦᱮ ᱢᱤᱫ ᱦᱚᱲ ᱥᱟᱶ ᱧᱟᱯᱟᱢ ᱨᱚᱯᱚᱲ ᱠᱟᱛᱮ, ᱢᱟᱱᱮ ᱯᱨᱚᱛᱮᱠᱴᱤ ᱡᱟᱭᱜᱟ ᱨᱮ ᱠᱤᱱᱛᱩ ᱱᱚᱣᱟ ᱜᱚᱢᱠᱮᱭᱟᱜ ᱥᱚᱢᱟᱡᱽ ᱥᱚᱝᱥᱠᱟᱨ, ᱥᱚᱢᱟᱡᱽ ᱥᱩᱫᱷᱟᱹᱨ ᱨᱮᱭᱟᱜ ᱵᱤᱪᱟᱹᱨ ᱟᱵᱚ ᱥᱮᱴᱮᱨ ᱛᱮ ᱦᱩᱭ ᱟᱵᱚᱱᱟ᱾ ᱟᱨ ᱛᱚᱵᱮ ᱟᱹᱱᱤᱡ ᱜᱮ ᱟᱵᱚᱱᱟᱜ ᱱᱚᱣᱟ ᱥᱚᱢᱟᱡᱽ ᱟᱵᱚ ᱵᱚ ᱵᱟᱧᱪᱟᱣ ᱫᱟᱲᱮᱭᱟᱜᱼᱟ, ᱵᱟᱠᱷᱟᱡ ᱫᱚ ᱯᱩᱨᱟᱹ ᱱᱚᱣᱟ ᱥᱟᱶᱛᱟ ᱛᱟᱵᱚ ᱥᱟᱹᱨᱤ ᱩᱛᱟᱹᱨ ᱛᱮᱜᱮ ᱥᱚᱢᱟᱡᱽ ᱞᱮᱠᱟᱛᱮ ᱩᱯᱨᱩᱢ ᱫᱚ ᱟᱫ ᱩᱛᱟᱹᱨ᱾ ᱤᱱᱟᱹᱜ ᱜᱟᱱ ᱜᱮ ᱢᱟ ᱤᱧ ᱯᱟᱦᱴᱟ ᱥᱮᱫ ᱠᱷᱚᱱ ᱦᱚᱸ ᱥᱟᱱᱟᱢ ᱠᱚ ᱫᱚᱦᱲᱟ ᱛᱮ ᱡᱚᱦᱟᱨ᱾ ᱱᱚᱰᱮ ᱜᱚᱢᱠᱮ ᱢᱤᱫ ᱠᱳᱰ ᱵᱟᱞᱟ ᱠᱟᱱᱟᱢ, ᱢᱟᱭᱤᱠ ᱠᱷᱩᱞᱟᱹᱣ ᱠᱟᱱᱟ, ASSVIVO V2311. ᱛᱚ ᱜᱚᱢᱠᱮ ᱢᱟ ᱟᱢ ᱡᱩᱫᱤ ᱟᱵᱚ ᱛᱟᱞᱟᱨᱮ ᱠᱟᱛᱷᱟ ᱠᱚ ᱞᱟᱹᱭ ᱞᱟᱹᱜᱤᱫ ᱛᱮ ᱢᱟᱭᱤᱠ ᱠᱷᱩᱞᱟᱹᱣ ᱠᱟᱜ ᱛᱟᱵᱚᱱᱟ, ᱮᱱᱠᱷᱟᱱ ᱢᱟ ᱨᱚᱲ ᱛᱟᱵᱚᱱ ᱢᱮ, ᱟᱨ ᱵᱟᱠᱷᱟᱡ ᱫᱚ ᱢᱟᱭᱤᱠ ᱫᱚ ᱢᱟ ᱦᱟᱸᱜ ᱵᱚᱱᱫᱚ ᱠᱟᱛᱟ ᱵᱚᱱ᱾ ᱟᱯᱮ ᱯᱮ ᱚᱲᱟᱜ ᱨᱮᱯᱮ ᱨᱚᱯᱚᱲᱚᱜ ᱠᱟᱱᱟ ᱥᱮ ᱠᱤᱪᱷᱩ ᱥᱟᱣᱩᱱᱰ ᱟᱯᱮ ᱴᱷᱮᱱ ᱠᱷᱚᱱ ᱦᱤᱡᱩᱜ ᱠᱟᱱᱟ, ᱮᱱᱠᱷᱟᱱ ᱨᱚᱲ ᱞᱟᱹᱜᱤᱫ ᱠᱷᱟᱱ ᱢᱟ ᱨᱚᱲ ᱢᱮ, ᱟᱨ ᱵᱟᱠᱷᱟᱡ ᱢᱟᱭᱤᱠ ᱵᱚᱱᱫᱚ ᱠᱟᱛᱟ ᱵᱚᱱ᱾